ᱥᱟᱱᱟᱢ ᱠᱚ ᱡᱚᱦᱟᱨ ᱜᱟᱛᱮ ᱠᱚ᱾ ᱛᱤᱦᱤᱧᱟᱜ ᱵᱷᱤᱰᱤᱭᱳ ᱨᱮᱵᱚᱱ ᱧᱮᱞᱟ ᱜᱷᱟᱨ ᱵᱮᱴᱷᱮ ᱢᱳᱵᱟᱭᱤᱞ ᱛᱮ ᱤ-ᱥᱨᱚᱢ ᱠᱟᱨᱰ ᱪᱮᱫ ᱞᱮᱠᱟ ᱵᱚᱱ ᱰᱟᱣᱩᱱᱞᱳᱰᱟ᱾ ᱜᱟᱛᱮ ᱠᱚ, ᱤ-ᱥᱨᱚᱢ ᱠᱟᱨᱰ ᱰᱟᱣᱩᱱᱞᱳᱰ ᱞᱟᱹᱜᱤᱫ ᱟᱯᱮᱭᱟᱜ ᱢᱳᱵᱟᱭᱤᱞ ᱱᱟᱢᱵᱟᱨ ᱟᱫᱷᱟᱨ ᱠᱟᱨᱰ ᱥᱟᱶ ᱞᱤᱝᱠ ᱛᱟᱦᱮᱱ ᱡᱟᱹᱨᱩᱲ᱾ ᱛᱚ ᱜᱟᱛᱮ ᱠᱚ, ᱰᱟᱣᱩᱱᱞᱳᱰ ᱞᱟᱹᱜᱤᱫ ᱟᱯᱮᱭᱟᱜ ᱢᱳᱵᱟᱭᱤᱞ ᱨᱮ ᱠᱨᱳᱢ ᱵᱨᱟᱣᱡᱟᱨ ᱯᱮ ᱳᱯᱮᱱᱟ ᱟᱨ ᱯᱮ ᱥᱟᱨᱪᱟ ᱤ-ᱥᱨᱚᱢ ᱠᱟᱨᱰ᱾ ᱜᱟᱛᱮ ᱠᱚ, ᱤᱧ ᱱᱚᱰᱮ ᱠᱨᱳᱢ ᱵᱨᱟᱣᱡᱟᱨ ᱤᱧ ᱳᱯᱮᱱ ᱠᱟᱫᱟ, ᱧᱮᱞ ᱫᱟᱲᱮᱭᱟᱜ ᱠᱟᱱᱟ ᱯᱮ ᱱᱚᱰᱮ ᱜᱩᱜᱩᱞ ᱨᱟᱠᱟᱵᱚᱜ ᱠᱟᱱᱟ ᱟᱨ ᱱᱚᱰᱮ ᱵᱚᱱ ᱥᱟᱨᱪᱟ ᱤ-ᱥᱨᱚᱢ ᱠᱟᱨᱰ ᱟᱨ ᱵᱚᱱ ᱥᱟᱨᱪᱟ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱥᱟᱨᱪ ᱠᱟᱛᱮ ᱚᱱᱠᱟ ᱤᱱᱴᱟᱨᱯᱷᱮᱥ ᱦᱤᱡᱩᱜᱼᱟ, ᱡᱟᱦᱟᱸ ᱫᱚ ᱯᱮ ᱧᱮᱞ ᱫᱟ ᱯᱨᱚᱛᱷᱚᱢ ᱨᱮᱜᱮ ᱢᱤᱫᱴᱮᱡ ᱣᱮᱵᱥᱟᱭᱤᱴ ᱦᱤᱡᱩᱜ ᱠᱟᱱᱟ, ᱱᱚᱰᱮ ᱯᱮ ᱧᱮᱞ ᱧᱟᱢ ᱫᱟ eshram.gov.in᱾ ᱛᱚ ᱱᱚᱣᱟ ᱠᱟᱱ ᱜᱮᱭᱟ ᱚᱯᱷᱤᱥᱤᱭᱟᱞ ᱣᱮᱵᱥᱟᱭᱤᱴ, ᱛᱚ ᱱᱚᱣᱟ ᱵᱚᱱ ᱠᱞᱤᱠᱟ᱾ ᱛᱚ ᱜᱟᱛᱮ ᱠᱚ ᱯᱮ ᱧᱮᱞ ᱧᱟᱢ ᱫᱟᱲᱮᱭᱟᱜ ᱠᱟᱱᱟ, ᱱᱚᱰᱮ ᱚᱯᱷᱤᱥᱤᱭᱟᱞ ᱣᱮᱵᱥᱟᱭᱤᱴ ᱨᱤᱧ ᱦᱮᱡ ᱮᱱᱟ᱾ ᱚᱸᱰᱮ ᱯᱮ ᱧᱮᱞ ᱧᱟᱢ ᱫᱟᱲᱮᱭᱟᱜ ᱠᱟᱱᱟ ᱯᱮ ᱱᱚᱜᱼᱚᱭ, ᱚᱸᱰᱮ ᱫᱚ ᱜᱳ ᱴᱩ ᱢᱮᱱ ᱯᱮᱡᱽ, ᱛᱚ ᱱᱚᱣᱟ ᱵᱚᱱ ᱠᱞᱤᱠᱟ᱾ ᱛᱚ ᱰᱟᱭᱨᱮᱠᱴᱞᱤ ᱟᱵᱚ ᱱᱚᱣᱟ ᱯᱮᱡᱽ ᱨᱮᱵᱚᱱ ᱦᱤᱡᱩᱜᱼᱟ᱾ ᱛᱚ ᱜᱟᱛᱮ ᱠᱚ, ᱱᱚᱣᱟ ᱵᱚᱱ ᱥᱠᱨᱚᱞ ᱞᱟᱛᱟᱨ ᱥᱮᱫ ᱵᱚᱱ ᱧᱮᱞ ᱧᱟᱢᱟ ᱦᱟᱸᱜ ᱱᱚᱰᱮ᱾ ᱜᱟᱛᱮ ᱠᱚ, ᱱᱚᱰᱮ ᱢᱤᱫᱴᱮᱱ ᱚᱯᱥᱮᱱ ᱵᱚᱱ ᱧᱮᱞ ᱧᱟᱢ ᱮᱫᱟ, ᱡᱟᱦᱟᱸ ᱫᱚ ᱦᱤᱡᱩᱜ ᱠᱟᱱᱟ ᱨᱮᱡᱤᱥᱴᱟᱨ ᱚᱱ ᱤ-ᱥᱨᱚᱢ, ᱟᱨ ᱞᱟᱛᱟᱨ ᱨᱮ ᱦᱤᱡᱩᱜ ᱠᱟᱱᱟ ᱚᱞᱨᱮᱰᱤ ᱨᱮᱡᱤᱥᱴᱟᱨᱰ ᱞᱚᱜᱤᱱ᱾ ᱢᱚᱛᱞᱚᱵ ᱠᱤ ᱟᱢ ᱡᱩᱫᱤ ᱱᱚᱰᱮ ᱞᱟᱦᱟ ᱨᱮᱢ ᱨᱮᱡᱤᱥᱴᱟᱨ ᱠᱟᱱ ᱠᱷᱟᱡ, ᱛᱟᱦᱚᱞᱮ ᱱᱚᱰᱮᱢ ᱞᱚᱜᱤᱱ ᱫᱟᱲᱮᱭᱟᱜᱼᱟ, ᱟᱨ ᱡᱩᱫᱤ ᱱᱟᱣᱟ ᱛᱮᱢ ᱵᱮᱱᱟᱣ ᱠᱟᱱ ᱠᱷᱟᱡ, ᱛᱚᱵᱮ ᱱᱚᱣᱟ ᱨᱮ ᱨᱮᱡᱤᱥᱴᱟᱨ ᱨᱮᱢ ᱠᱞᱤᱠ ᱞᱮᱠᱷᱟᱡ ᱟᱢᱮᱢ ᱱᱟᱣᱟ ᱛᱮᱢ ᱨᱮᱡᱤᱥᱴᱟᱨᱚᱜᱼᱟ᱾ ᱛᱚ ᱫᱮᱞᱟ ᱵᱚᱱ ᱱᱚᱣᱟ ᱨᱮᱵᱚᱱ ᱠᱞᱤᱠ ᱠᱟᱜ ᱞᱮᱜᱮ᱾ ᱛᱚ ᱜᱟᱛᱮ ᱯᱮ ᱧᱮᱞ ᱧᱟᱢ ᱫᱟᱲᱮᱭᱟᱜᱼᱟ ᱱᱚᱰᱮ ᱢᱮᱱᱫᱟ UAN number, ᱢᱚᱛᱞᱚᱵ ᱠᱤ ᱟᱯᱮ ᱤᱭᱩᱱᱤᱵᱷᱟᱨᱥᱟᱞ ᱮᱠᱟᱣᱩᱱᱴ ᱱᱟᱢᱵᱟᱨ ᱱᱚᱰᱮ ᱯᱮ ᱯᱷᱤᱞᱟ, ᱡᱟᱦᱟᱸ ᱫᱚ 12 ᱰᱤᱡᱤᱴ ᱨᱮᱭᱟᱜ ᱢᱮᱱᱟᱜᱼᱟ᱾ ᱤᱥᱠᱮ ᱵᱟᱫ ᱱᱚᱰᱮ ᱰᱮᱴ ᱚᱯᱷ ᱵᱟᱨᱛᱷ ᱯᱮ ᱯᱷᱤᱞᱟ ᱟᱯᱮᱭᱟᱜ᱾ ᱤᱥᱠᱮ ᱵᱟᱫ ᱞᱟᱛᱟᱨ ᱥᱮᱫ ᱠᱮᱯᱪᱟ ᱵᱚᱱ ᱧᱮᱞ ᱧᱟᱢ ᱮᱫᱟ ᱱᱚᱰᱮ, ᱠᱮᱯᱪᱟ ᱞᱟᱛᱟᱨ ᱨᱮ ᱚᱸᱰᱮ ᱵᱚᱱ ᱱᱚᱣᱟ ᱨᱮᱵᱚᱱ ᱯᱷᱤᱞᱟ᱾ ᱛᱚ ᱫᱮᱞᱟ ᱵᱚᱱ ᱯᱷᱤᱞ ᱠᱟᱜ ᱞᱮᱜᱮ᱾ ᱛᱚ ᱜᱟᱛᱮ ᱯᱮ ᱧᱮᱞ ᱧᱟᱢ ᱫᱟᱲᱮᱭᱟᱜ ᱠᱟᱱᱟ UAN number ᱱᱚᱰᱮᱧ ᱯᱷᱤᱞ ᱠᱮᱫᱟ, ᱰᱮᱴ ᱚᱯᱷ ᱵᱟᱨᱛᱷ ᱤᱧ ᱯᱷᱤᱞ ᱠᱮᱫᱟ, ᱤᱥᱠᱮ ᱵᱟᱫ ᱱᱚᱣᱟ ᱠᱮᱯᱪᱟ ᱱᱚᱰᱮᱧ ᱯᱷᱤᱞ ᱠᱮᱫᱟ᱾ ᱟᱨ ᱡᱮᱱᱟᱨᱮᱴ OTP ᱨᱮᱧ ᱠᱞᱤᱠᱟ᱾ ᱤᱥᱠᱮ ᱵᱟᱫ OTP ᱦᱤᱡᱩᱜᱼᱟ, ᱚᱱᱟ ᱵᱚᱱ ᱯᱷᱤᱞᱟ, ᱵᱚᱱ ᱞᱚᱜᱤᱱᱚᱜᱼᱟ᱾ ᱜᱟᱛᱮ ᱠᱚ, ᱱᱚᱰᱮ OTP feel ᱦᱩᱭᱱᱟ, ᱯᱮ ᱧᱮᱞ ᱧᱟᱢ ᱫᱟᱲᱮᱭᱟᱜ ᱠᱟᱱᱟ᱾ ᱤᱥᱠᱮ ᱵᱟᱫ ᱱᱚᱰᱮ ᱡᱟᱦᱟᱸ ᱠᱮᱯᱪᱟ ᱢᱮᱱᱟᱜᱼᱟ, ᱠᱮᱯᱪᱟ ᱦᱚᱸ ᱯᱷᱤᱞ ᱦᱩᱭᱱᱟ᱾ ᱟᱨ ᱞᱟᱛᱟᱨ ᱨᱮ ᱱᱚᱰᱮ ᱵᱚᱱ ᱧᱮᱞ ᱧᱟᱢ ᱮᱫᱟ ᱵᱷᱮᱞᱤᱰᱮᱴ, ᱱᱚᱣᱟ ᱵᱷᱮᱞᱤᱰᱮᱴ ᱨᱮᱵᱚᱱ ᱠᱞᱤᱠᱟ ᱟᱨ ᱵᱚᱱ ᱞᱚᱜᱤᱱᱚᱜᱼᱟ᱾ ᱛᱚ ᱜᱟᱛᱮ ᱠᱚ, ᱯᱷᱟᱭᱱᱟᱞᱤ ᱞᱚᱜᱤᱱ ᱦᱩᱭᱱᱟ, ᱯᱮ ᱧᱮᱞ ᱧᱟᱢ ᱫᱟᱲᱮᱭᱟᱜ ᱠᱟᱱᱟ ᱱᱚᱰᱮ ᱟᱯᱱᱟᱨ ᱯᱷᱳᱴᱳ ᱦᱤᱡᱩᱜᱼᱟ ᱱᱚᱰᱮ᱾ ᱤᱥᱠᱮ ᱵᱟᱫ ᱱᱚᱰᱮ ᱥᱠᱤᱢ ᱯᱮ ᱧᱮᱞ ᱧᱟᱢ ᱫᱟᱲᱮᱭᱟᱜ ᱠᱟᱱᱟ, health insurance, pension, credit, housing, food, employer, skill, ᱟᱭᱢᱟ ᱱᱚᱝᱠᱟ ᱱᱚᱣᱟ ᱨᱮ ᱥᱠᱤᱢ ᱢᱮᱱᱟᱜᱼᱟ, ᱡᱟᱦᱟᱸ ᱫᱚ ᱟᱯᱮ ᱯᱮ ᱮᱯᱞᱟᱭ ᱫᱟᱲᱮᱭᱟᱜᱼᱟ ᱱᱚᱣᱟ ᱠᱷᱚᱡ᱾ ᱟᱨ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱥᱠᱤᱢ ᱠᱮᱴᱮᱜᱚᱨᱤ ᱮᱱᱨᱳᱞ, ᱱᱚᱣᱟ ᱨᱮᱯᱮ ᱠᱞᱤᱠ ᱠᱟᱛᱮ ᱯᱮ ᱧᱮᱞ ᱧᱟᱢ ᱫᱟᱲᱮᱭᱟᱜᱼᱟ᱾ ᱴᱳᱴᱟᱞ ᱥᱠᱤᱢ ᱛᱤᱱᱟᱹᱜ ᱢᱮᱱᱟᱜᱼᱟ ᱚᱸᱰᱮ ᱯᱮ ᱧᱮᱞ ᱧᱟᱢ ᱫᱟᱲᱮᱭᱟᱜᱼᱟ ᱠᱞᱤᱠ ᱠᱟᱛᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚᱧ ᱞᱟᱹᱭ ᱟᱯᱮ ᱠᱟᱱᱟ ᱟᱯᱮ ᱱᱚᱣᱟ ᱤ-ᱥᱨᱚᱢ ᱠᱟᱨᱰ ᱪᱮᱫ ᱞᱮᱠᱟ ᱯᱮ ᱰᱟᱣᱩᱱᱞᱳᱰᱟ᱾ ᱛᱚ ᱚᱱᱟ ᱞᱟᱹᱜᱤᱫ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱢᱤᱫᱴᱮᱡ ᱚᱯᱥᱮᱱ ᱢᱮᱱᱟᱜᱼᱟ ᱯᱨᱚᱯᱷᱟᱭᱤᱞ ᱰᱤᱴᱮᱞᱥ, ᱱᱚᱣᱟ ᱨᱮᱯᱮ ᱠᱞᱤᱠᱟ᱾ ᱤᱥᱠᱮ ᱵᱟᱫ ᱚᱱᱟ ᱨᱮ ᱠᱞᱤᱠ ᱠᱟᱛᱮ ᱯᱮ ᱧᱮᱞ ᱧᱟᱢ ᱱᱚᱰᱮ ᱢᱤᱫᱴᱮᱡ ᱚᱯᱥᱮᱱ ᱦᱤᱡᱩᱜ ᱠᱟᱱᱟ ᱰᱟᱣᱩᱱᱞᱳᱰ UAN card, ᱢᱚᱛᱞᱚᱵ ᱠᱤ ᱟᱯᱮᱭᱟᱜ ᱤ-ᱥᱨᱚᱢ ᱠᱟᱨᱰ ᱱᱚᱰᱮ ᱠᱷᱚᱱ ᱰᱟᱣᱩᱱᱞᱳᱰᱚᱜᱼᱟ᱾ ᱛᱚ ᱱᱚᱣᱟ ᱨᱮᱵᱚᱱ ᱠᱞᱤᱠᱟ ᱫᱮᱞᱟ᱾ ᱛᱚ ᱜᱟᱛᱮ ᱠᱚ, ᱚᱱᱟ ᱨᱮ ᱠᱞᱤᱠ ᱠᱟᱛᱮ ᱯᱮ ᱧᱮᱞ ᱧᱟᱢ ᱱᱚᱰᱮ ᱚᱞ ᱦᱤᱡᱩᱜ ᱠᱟᱱᱟ welcome to the e-Shram family᱾ ᱛᱚ ᱜᱟᱛᱮ ᱠᱚ, ᱢᱤᱫᱴᱮᱡ ᱚᱯᱥᱮᱱ ᱯᱮ ᱧᱮᱞ ᱧᱟᱢ ᱫᱟᱲᱮᱭᱟᱜᱼᱟ, ᱦᱤᱡᱩᱜ ᱠᱟᱱᱟ ᱰᱟᱣᱩᱱᱞᱳᱰ UAN card. ᱛᱚ ᱱᱚᱣᱟ ᱨᱮᱵᱚᱱ ᱠᱞᱤᱠᱟ᱾ ᱛᱚ ᱜᱟᱛᱮ ᱯᱮ ᱧᱮᱞ ᱧᱟᱢ ᱫᱟᱲᱮᱭᱟᱜᱼᱟ ᱱᱚᱰᱮ ᱰᱟᱣᱩᱱᱞᱳᱰ ᱨᱮᱭᱟᱜ ᱯᱚᱯ ᱟᱯ ᱦᱮᱡ ᱮᱱᱟ ᱟᱨ ᱱᱚᱰᱮ ᱰᱟᱣᱩᱱᱞᱳᱰ ᱮ ᱢᱮᱱᱫᱟ᱾ ᱛᱚ ᱰᱟᱣᱩᱱᱞᱳᱰ ᱨᱮᱵᱚᱱ ᱠᱞᱤᱠ ᱠᱟᱜ ᱞᱮᱜᱮ ᱟᱨ ᱰᱟᱣᱩᱱᱞᱳᱰᱚᱜᱼᱟ᱾ ᱛᱚ ᱜᱟᱛᱮ ᱠᱚ, ᱯᱷᱟᱭᱱᱟᱞᱤ ᱰᱟᱣᱩᱱᱞᱳᱰ ᱦᱩᱭᱱᱟ᱾ ᱧᱮᱞ ᱫᱟᱲᱮᱭᱟᱜ ᱠᱟᱱᱟ ᱯᱮ ᱱᱚᱰᱮ ᱳᱯᱮᱱ ᱮ ᱢᱮᱱᱫᱟ᱾ ᱛᱚ ᱫᱮᱞᱟ ᱵᱚᱱ ᱳᱯᱮᱱ ᱠᱟᱜ ᱞᱮᱜᱮ ᱪᱮᱫ ᱞᱮᱠᱟ ᱰᱟᱣᱩᱱᱞᱳᱰ ᱠᱟᱱᱟ᱾ ᱛᱚ ᱜᱟᱛᱮ ᱠᱚ, ᱯᱷᱟᱭᱱᱟᱞᱤ ᱰᱟᱣᱩᱱᱞᱳᱰ ᱦᱩᱭᱱᱟ, ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ ᱛᱷᱚᱲᱟ ᱥᱠᱨᱚᱞ ᱠᱟᱛᱮ᱾ ᱟᱨ ᱱᱚᱣᱟ ᱫᱚ ᱟᱯᱮᱭᱟᱜ UAN card ᱠᱟᱱᱟ, ᱢᱚᱛᱞᱚᱵ ᱤ-ᱥᱨᱚᱢ ᱠᱟᱨᱰ᱾ ᱱᱚᱰᱮ ᱯᱮ ᱧᱮᱞ ᱧᱟᱢ ᱫᱟᱲᱮᱭᱟᱜ ᱠᱟᱱᱟ ᱯᱷᱳᱴᱳ ᱛᱟᱦᱮᱱᱟ ᱱᱚᱰᱮ, ᱟᱨ ᱱᱚᱰᱮ ᱫᱚ ᱡᱟᱦᱟᱸ ᱟᱯᱮᱭᱟᱜ ᱰᱤᱴᱮᱞᱥ ᱠᱟᱱᱟ ᱚᱱᱟ ᱛᱟᱦᱮᱱᱟ, ᱧᱩᱛᱩᱢ, ᱯᱤᱛᱟᱣᱟᱜ ᱧᱩᱛᱩᱢ, ᱡᱟᱱᱟᱢ ᱛᱤᱛᱷᱤ ᱟᱨ ᱡᱮᱱᱰᱟᱨ, ᱚᱱᱟ ᱠᱚ ᱛᱟᱦᱮᱱᱟ᱾ ᱟᱨ ᱱᱚᱰᱮ ᱟᱯᱮᱭᱟᱜ ᱤᱭᱩᱱᱤᱵᱷᱟᱨᱥᱟᱞ ᱮᱠᱟᱣᱩᱱᱴ ᱱᱟᱢᱵᱟᱨ, ᱢᱚᱛᱞᱚᱵ UAN number. ᱞᱟᱛᱟᱨ ᱥᱮᱫ ᱯᱮ ᱥᱠᱨᱚᱞᱟ ᱛᱷᱚᱲᱟ ᱜᱟᱱ, ᱟᱨ ᱱᱚᱣᱟ ᱫᱚ ᱵᱮᱠ ᱯᱮᱡᱽ ᱠᱟᱱᱟ, ᱡᱟᱦᱟᱸ ᱯᱮ ᱧᱮᱞ ᱧᱟᱢ ᱫᱟᱲᱮᱭᱟᱜ ᱠᱟᱱᱟ᱾ ᱵᱞᱟᱰ ᱜᱨᱩᱯ ᱛᱟᱦᱮᱱᱟ, ᱠᱟᱞᱴᱤᱵᱷᱮᱴᱮᱰ ᱵᱷᱮᱡᱤᱴᱮᱵᱚᱞᱥ, ᱪᱟᱥᱵᱟᱥ ᱨᱮᱭᱟᱜ᱾ ᱤᱥᱠᱮ ᱵᱟᱫ ᱱᱚᱰᱮ ᱠᱟᱨᱮᱱᱴ ᱮᱰᱨᱮᱥ, ᱢᱳᱵᱟᱭᱤᱞ ᱱᱟᱢᱵᱟᱨ ᱛᱟᱦᱮᱱᱟ, ᱱᱚᱰᱮ ᱟᱯᱮᱭᱟᱜ QR code ᱛᱟᱦᱮᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱵᱟᱲᱟᱭ ᱠᱮᱫᱟ ᱪᱮᱫ ᱞᱮᱠᱟ ᱵᱚᱱ ᱰᱟᱣᱩᱱᱞᱳᱰᱟ ᱤ-ᱥᱨᱚᱢ ᱠᱟᱨᱰ᱾ ᱛᱚ ᱜᱟᱛᱮ ᱠᱚ, ᱵᱷᱤᱰᱤᱭᱳ ᱨᱮ ᱱᱤᱭᱟᱹ ᱜᱮ ᱤᱱᱯᱷᱚᱨᱢᱮᱥᱚᱱ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱥᱮᱭᱟᱨ ᱛᱟᱵᱚᱱ ᱯᱮ ᱟᱨ ᱟᱯᱮ ᱫᱳᱥᱛᱳ ᱠᱚᱴᱷᱮᱱ ᱥᱮᱭᱟᱨ ᱛᱟᱵᱚᱱ ᱯᱮ᱾ ᱢᱩᱪᱟᱹᱫ ᱨᱮ ᱥᱟᱱᱟᱢ ᱠᱚ ᱡᱚᱦᱟᱨ, ᱡᱟᱭ ᱦᱤᱱᱫ᱾